ᱥᱟᱱᱟᱢ ᱠᱚᱜᱮ ᱤᱧᱟᱹᱜ ᱤᱭᱩᱴᱤᱭᱩᱵᱽ ᱪᱮᱱᱮᱞ ᱨᱟᱹᱥᱠᱟᱹ ᱢᱚᱱᱮ ᱨᱮ ᱥᱟᱹᱜᱩᱱ ᱫᱟᱨᱟᱢ᱾ ᱟᱥᱟᱭᱟᱹᱧ ᱡᱷᱚᱛᱚ ᱜᱮ ᱵᱷᱟᱜᱮ ᱜᱮ ᱢᱮᱱᱟᱜ ᱯᱮᱭᱟ᱾ ᱛᱚ ᱛᱮᱦᱮᱧ ᱢᱤᱫᱴᱟᱝ ᱦᱩᱰᱤᱧ ᱠᱟᱹᱦᱱᱤ, ᱢᱟᱱᱮ ᱛᱚᱨᱡᱚᱢᱟ ᱦᱩᱰᱤᱧ ᱠᱟᱹᱦᱱᱤ ᱟᱛᱮᱧ ᱥᱮᱴᱮᱨ ᱟᱠᱟᱱᱟ᱾ ᱟᱨ ᱱᱚᱣᱟ ᱛᱚᱨᱡᱚᱢᱟ ᱦᱩᱰᱤᱧ ᱠᱟᱹᱦᱱᱤ ᱫᱚ ᱠᱚᱛᱷᱟ ᱥᱚᱨᱤᱨ ᱥᱟᱜᱚᱨ ᱠᱷᱚᱱ ᱦᱟᱛᱟᱣ ᱟᱠᱟᱱᱟ᱾ ᱟᱨ ᱱᱚᱣᱟ ᱫᱚᱭ ᱛᱚᱨᱡᱚᱢᱟ ᱟᱠᱟᱫᱟ ᱠᱤᱱ ᱢᱟᱹᱱ ᱰᱚᱠᱴᱚᱨ ᱥᱩᱥᱤᱞ ᱦᱟᱸᱥᱫᱟ᱾ ᱟᱨ ᱱᱚᱣᱟ ᱦᱩᱰᱤᱧ ᱛᱚᱨᱡᱚᱢᱟ ᱠᱟᱹᱦᱱᱤ ᱨᱮᱱᱟᱜ ᱧᱩᱛᱩᱢ ᱫᱚ ᱮᱲᱮᱱ ᱥᱟᱹᱫᱷᱩ ᱵᱟᱵᱟ᱾ ᱟᱭᱢᱟ ᱫᱤᱱ ᱞᱟᱦᱟ ᱜᱟᱝ ᱱᱟᱹᱭ ᱟᱲᱮ ᱨᱮ ᱢᱤᱫᱴᱟᱝ ᱥᱟᱹᱫᱷᱩ ᱵᱟᱵᱟᱭ ᱛᱟᱦᱮᱸ ᱠᱟᱱᱟ᱾ ᱩᱱᱤᱭᱟᱜ ᱢᱤᱫᱴᱟᱝ ᱟᱥᱨᱚᱢ ᱛᱟᱦᱮᱸ ᱠᱟᱱ ᱛᱟᱭᱟ ᱟᱨ ᱚᱸᱰᱮ ᱜᱮ ᱟᱡ ᱨᱤᱱ ᱪᱮᱞᱟ ᱠᱚ ᱟᱛᱮᱭ ᱛᱟᱦᱮᱱ ᱠᱟᱱ ᱛᱟᱦᱮᱸᱫ᱾ ᱛᱚᱵᱮ ᱩᱱᱤ ᱫᱚ ᱥᱟᱹᱨᱤᱱ ᱥᱟᱹᱫᱷᱩ ᱫᱚᱭ ᱵᱟᱝ ᱠᱟᱱ ᱛᱟᱦᱮᱸ ᱠᱟᱱᱟ, ᱦᱚᱲ ᱮᱲᱮᱱ ᱥᱟᱹᱫᱷᱩ ᱜᱮᱭ ᱛᱟᱦᱮᱸ ᱠᱟᱱᱟ᱾ ᱠᱤᱥᱟᱹᱬ ᱦᱚᱲ ᱟᱨ ᱯᱩᱭᱥᱟᱹᱣᱟᱱ ᱵᱟᱹᱲᱤᱭᱟᱹ ᱠᱚ ᱮᱲᱮ ᱟᱨ ᱵᱚᱛᱚᱨ ᱦᱚᱪᱚ ᱠᱟᱛᱮ ᱴᱟᱠᱟᱭ ᱦᱟᱹᱨᱮᱫ ᱛᱟᱦᱮᱸᱫ᱾ ᱡᱷᱚᱛᱚ ᱦᱚᱲ ᱱᱚᱝᱠᱟ ᱠᱚ ᱵᱚᱛᱚᱨᱟᱭ ᱠᱟᱱ ᱛᱟᱦᱮᱸ ᱡᱮ ᱛᱤᱥ ᱦᱚᱸ ᱡᱟᱦᱟᱱᱟᱜ ᱵᱟᱠᱚ ᱢᱮᱱ ᱨᱩᱣᱟᱹᱲ ᱟᱠᱟᱣᱫᱮᱭᱟ᱾ ᱟᱡ ᱨᱤᱱ ᱥᱟᱱᱟᱢ ᱪᱮᱞᱟ ᱠᱚᱜᱮ ᱟᱠᱚᱨᱮᱱ ᱜᱩᱨᱩ ᱫᱚᱠᱚ ᱵᱟᱰᱟᱭᱮ ᱠᱟᱱ ᱛᱟᱦᱮᱸ ᱠᱟᱱᱟ, ᱛᱚᱵᱮ ᱛᱤᱥ ᱦᱚᱸ ᱟᱡ ᱵᱤᱨᱩᱫᱽ ᱨᱮᱫᱚ ᱢᱤᱫᱴᱟᱝ ᱠᱟᱛᱷᱟ ᱦᱚᱸ ᱵᱟᱝ ᱠᱚ ᱨᱚᱲᱮᱫ ᱛᱟᱦᱮᱸᱫ᱾ ᱵᱚᱨᱚᱝ ᱩᱞᱴᱟᱹ ᱛᱮ ᱟᱡ ᱜᱮ ᱱᱚᱝᱠᱟᱱ ᱵᱟᱹᱲᱤᱡᱟᱜ ᱠᱟᱹᱢᱤ ᱨᱮᱠᱚ ᱜᱚᱲᱚᱣᱟᱭ ᱠᱟᱱ ᱛᱟᱦᱮᱸᱫ᱾ ᱟᱨ ᱥᱟᱹᱫᱷᱩ ᱵᱟᱵᱟ ᱦᱚᱸ ᱵᱟᱝ ᱨᱚᱲ ᱨᱮᱭᱟᱜ ᱠᱤᱨᱭᱟᱹᱭ ᱦᱟᱛᱟᱣ ᱞᱮᱫᱟ᱾ ᱟᱡ ᱨᱤᱱ ᱪᱮᱞᱟ ᱠᱚᱜᱮ ᱟᱡᱟᱜ ᱠᱟᱛᱷᱟ ᱠᱚ ᱞᱟᱹᱭᱮᱫ ᱛᱟᱦᱮᱸᱫ᱾ ᱢᱤᱫ ᱫᱤᱱ ᱥᱮᱛᱟᱜ ᱨᱮ ᱩᱱᱤ ᱥᱟᱹᱫᱷᱩ ᱢᱤᱫᱴᱟᱝ ᱠᱤᱥᱟᱹᱬ ᱵᱟᱹᱲᱤᱭᱟᱹ ᱚᱲᱟᱜ ᱛᱮᱭ ᱥᱮᱱ ᱞᱮᱱᱟ᱾ ᱩᱱᱤ ᱵᱟᱹᱲᱤᱭᱟᱹ ᱫᱚ ᱥᱟᱹᱫᱷᱩ ᱨᱤᱱ ᱵᱷᱚᱠᱛᱚᱭ ᱛᱟᱦᱮᱸ ᱠᱟᱱᱟ᱾ ᱛᱚᱵᱮ ᱥᱟᱹᱫᱷᱩᱣᱟᱜ ᱱᱚᱝᱠᱟᱱ ᱦᱚᱲ ᱮᱲᱮ ᱠᱟᱛᱮ ᱴᱟᱠᱟ ᱯᱚᱴᱚᱡ ᱨᱮᱭᱟᱜ ᱠᱟᱛᱷᱟ ᱫᱚ ᱵᱟᱭ ᱵᱟᱰᱟᱭ ᱠᱟᱱ ᱛᱟᱦᱮᱸᱫ᱾ ᱛᱤᱠᱤᱱ ᱟᱹᱰᱤ ᱵᱷᱟᱹᱜᱤ ᱵᱷᱟᱹᱜᱤ ᱩᱛᱩ ᱟᱛᱮ ᱫᱟᱠᱟᱭ ᱡᱚᱢ ᱚᱠᱛᱚ ᱵᱟᱹᱲᱤᱭᱟᱹ ᱨᱤᱱ ᱠᱩᱲᱤ ᱧᱩᱭ ᱫᱟᱜ ᱮ ᱮᱢ ᱦᱚᱴᱚ ᱟᱫᱮᱭᱟ᱾ ᱡᱩᱣᱟᱹᱱ ᱠᱩᱲᱤ ᱜᱤᱫᱽᱨᱟᱹ ᱟᱨ ᱟᱹᱰᱤ ᱱᱟᱯᱟᱭ ᱪᱮᱦᱨᱟᱣᱟᱱ᱾ ᱩᱱᱤᱭᱟᱜ ᱟᱹᱰᱤ ᱢᱚᱡᱽ ᱢᱮᱫᱦᱟ, ᱱᱟᱣᱟ ᱥᱟᱜᱮᱱ ᱠᱟᱭᱨᱟ ᱯᱩᱸᱜᱤ ᱦᱚᱲᱢᱚ ᱟᱨ ᱰᱟᱸᱰᱟ ᱯᱟᱨᱚᱢ ᱦᱮᱸᱫᱮ ᱟᱨ ᱞᱮᱸᱡᱮᱨ ᱩᱵ ᱟᱡᱟᱜ ᱨᱩᱯᱮ ᱯᱷᱚᱴᱮᱞ ᱨᱟᱠᱟᱵ ᱮᱫᱟ᱾ ᱟᱡᱟᱜ ᱵᱤᱡᱽᱞᱤ ᱢᱚᱞᱠᱟᱜ ᱞᱮᱠᱟ ᱢᱩᱞᱩᱡ ᱢᱟᱪᱷᱟ ᱞᱟᱸᱫᱟ ᱟᱭᱟᱜ ᱨᱩᱯ ᱟᱨᱦᱚᱸᱭ ᱡᱩᱞᱩᱜ ᱦᱚᱪᱚᱭᱮᱫᱟ᱾ ᱩᱱᱤ ᱡᱩᱣᱟᱹᱱ ᱟᱨ ᱪᱮᱦᱨᱟᱣᱟᱱ ᱠᱩᱲᱤ ᱧᱮᱞ ᱠᱟᱛᱮ ᱥᱟᱹᱫᱷᱩ ᱵᱟᱵᱟ ᱢᱚᱱᱮ ᱨᱮᱫᱚ ᱩᱱᱤ ᱠᱩᱲᱤ ᱧᱟᱢᱮ ᱨᱮᱭᱟᱜ ᱟᱹᱰᱤ ᱢᱟᱨᱟᱝ ᱟᱸᱥ ᱥᱟᱨᱥᱟᱣ ᱟᱫᱮᱭᱟ ᱟᱨ ᱩᱱᱤ ᱠᱩᱲᱤ ᱛᱤᱭᱳᱜᱮ ᱨᱮᱱᱟᱜ ᱯᱷᱚᱱᱫᱤ ᱛᱚᱞᱮ ᱪᱷᱩᱴᱟᱹᱣ ᱮᱱᱟ᱾ ᱢᱤᱫ ᱜᱷᱟᱹᱲᱤ ᱛᱟᱭᱚᱢ ᱜᱮ ᱨᱟᱹᱜᱤᱭᱟᱛᱮᱭ ᱛᱷᱟᱨᱛᱷᱟᱨᱟᱣ ᱵᱮᱨᱮᱫ ᱮᱱᱟ ᱟᱨ ᱵᱟᱹᱲᱤᱭᱟᱹᱭ ᱢᱮᱛᱟᱫᱮᱭᱟ, "ᱪᱟᱸᱫᱚᱭ ᱵᱟᱧᱪᱟᱣ ᱠᱟᱢ ᱢᱟ ᱵᱟᱲᱮ, ᱟᱹᱰᱤ ᱵᱟᱹᱲᱤᱡ ᱚᱠᱛᱚ ᱥᱮᱴᱮᱨ ᱟᱠᱟᱱ ᱛᱟᱢᱟ᱾" ᱤᱱᱟᱹ ᱛᱟᱭᱚᱢ ᱫᱚᱢᱮ ᱨᱟᱜ ᱟᱨ ᱯᱷᱩᱠᱨᱟᱹᱣ ᱮ ᱫᱷᱩᱨᱟᱹᱣ ᱮᱱᱟ᱾ ᱟᱹᱰᱤ ᱡᱳᱨ ᱡᱳᱨ ᱥᱟᱺᱦᱤᱡ ᱜᱳᱞ ᱠᱟᱛᱮᱭ ᱢᱮᱱ ᱠᱮᱫᱟ, "ᱳ ᱵᱟᱵᱟ ᱨᱮ, ᱱᱤᱛ ᱫᱚ ᱛᱟᱦᱚᱞᱮ ᱪᱮᱫ ᱦᱩᱭᱩᱜᱼᱟ? ᱪᱮᱫ ᱵᱟᱹᱲᱤᱡ ᱜᱷᱚᱴᱚᱱᱟ ᱜᱷᱚᱴᱟᱣ ᱟᱢ ᱞᱟᱹᱜᱤᱫ?" ᱩᱱᱤ ᱠᱤᱥᱟᱹᱬ ᱵᱟᱹᱲᱤᱭᱟᱹ ᱫᱚ ᱥᱟᱹᱫᱷᱩ ᱵᱟᱵᱟ, ᱡᱟᱦᱟᱸᱭ ᱵᱟᱝ ᱨᱚᱲ ᱨᱮᱱᱟᱜ ᱠᱤᱨᱭᱟᱹᱭ ᱡᱚᱢ ᱟᱠᱟᱫ, ᱩᱱᱤ ᱨᱚᱲ ᱧᱮᱞᱛᱮ ᱦᱟᱦᱟᱲᱟᱭ ᱪᱟᱵᱟᱭᱮᱱᱟᱭ᱾ ᱥᱟᱹᱫᱷᱩ ᱵᱟᱵᱟᱣᱟᱜ ᱠᱟᱛᱷᱟ ᱠᱚ ᱟᱸᱡᱚᱢ ᱠᱟᱛᱮ ᱪᱚᱢᱠᱟᱣ ᱟᱨ ᱵᱚᱛᱚᱨ ᱛᱮ ᱵᱟᱹᱲᱤᱭᱟᱹᱣᱟᱜ ᱠᱚᱲᱟᱢ ᱫᱚ ᱫᱷᱟᱠ ᱫᱷᱟᱠᱟᱣ ᱮᱱ ᱛᱟᱭᱟ᱾ ᱩᱱᱤ ᱫᱚ ᱥᱟᱹᱫᱷᱩ ᱵᱟᱵᱟ ᱡᱟᱸᱜᱟ ᱨᱮ ᱦᱟᱹᱨᱩᱵ ᱠᱟᱛᱮᱭ ᱢᱮᱱ ᱠᱮᱫᱮᱭᱟ, "ᱮ ᱟᱹᱠᱤᱞᱢᱟᱱ ᱜᱚᱢᱠᱮ, ᱟᱭᱢᱟ ᱥᱮᱨᱢᱟ ᱛᱟᱭᱚᱢᱮᱢ ᱨᱚᱲ ᱠᱮᱫᱟ, ᱛᱚᱵᱮ ᱪᱮᱫᱟᱜ ᱟᱢᱟᱜ ᱡᱚᱢ ᱠᱤᱨᱭᱟᱹᱢ ᱨᱟᱹᱯᱩᱫ ᱠᱮᱫᱟ? ᱫᱟᱭᱟ ᱠᱟᱛᱮ ᱞᱟᱹᱭᱟᱹᱧ ᱢᱮ, ᱪᱮᱫᱟᱜ ᱱᱚᱝᱠᱟᱢ ᱠᱟᱹᱢᱤ ᱠᱮᱫᱟ? ᱪᱮᱫ ᱵᱟᱹᱲᱤᱡ ᱜᱷᱚᱴᱚᱱᱟ ᱫᱟᱨᱟᱭ ᱠᱟᱱ ᱨᱮᱱᱟᱜ ᱠᱟᱛᱷᱟᱢ ᱞᱟᱹᱭ ᱮᱫᱟ?" ᱥᱟᱹᱫᱷᱩ ᱫᱚ ᱮᱲᱮ ᱮᱲᱮ ᱢᱮᱫ ᱫᱟᱜ ᱡᱚᱫ ᱠᱟᱛᱮᱭ ᱢᱮᱱ ᱠᱮᱫᱟ, "ᱮ ᱵᱮᱴᱟ, ᱟᱢᱨᱤᱱ ᱠᱩᱲᱤ ᱜᱤᱫᱽᱨᱟᱹ ᱢᱟ ᱫᱚᱢᱮ ᱜᱮᱭ ᱪᱮᱦᱨᱟᱣᱟᱱᱟ, ᱛᱚᱵᱮ ᱱᱩᱭᱟᱜ ᱱᱚᱣᱟ ᱢᱚᱡᱽ ᱪᱮᱦᱨᱟ ᱞᱟᱛᱟᱨ ᱨᱮ ᱟᱹᱰᱤ ᱵᱟᱹᱲᱤᱡ ᱵᱷᱟᱜᱽᱜᱚ ᱩᱠᱩ ᱢᱮᱱᱟᱜ ᱛᱟᱭᱟ᱾ ᱱᱩᱭ ᱠᱩᱲᱤ ᱜᱤᱫᱽᱨᱟᱹ ᱟᱢᱟᱜ ᱵᱷᱟᱜᱽᱜᱚ ᱞᱟᱹᱜᱤᱫ ᱫᱚ ᱟᱹᱰᱤ ᱜᱮᱭ ᱵᱟᱹᱲᱤᱡᱼᱟ᱾ ᱡᱮ ᱦᱤᱞᱳᱜ ᱮᱢ ᱡᱟᱶᱟᱭᱮᱭᱟ, ᱮᱱ ᱦᱤᱞᱳᱜ ᱜᱚᱴᱟ ᱥᱚᱝᱥᱟᱨ ᱜᱮ ᱫᱷᱟᱹᱥᱩᱲ ᱪᱟᱵᱟᱜ ᱛᱟᱯᱮᱭᱟ᱾ ᱚᱲᱟᱜ ᱨᱮᱱ ᱦᱚᱲ ᱠᱚ ᱟᱭᱢᱟ ᱞᱮᱠᱟᱱ ᱦᱟᱨᱠᱮᱛ ᱟᱨ ᱠᱚᱥᱴᱚ ᱨᱮᱠᱚ ᱧᱩᱨᱩᱜᱼᱟ᱾ ᱟᱢᱟᱜ ᱵᱟᱹᱱᱤᱡᱽ ᱵᱮᱯᱟᱨ ᱦᱚᱸ ᱪᱚᱯᱚᱴᱟᱜ ᱛᱟᱢᱟ᱾ ᱟᱨ ᱟᱨᱦᱚᱸ ᱟᱭᱢᱟ ᱱᱚᱝᱠᱟᱱ ᱵᱟᱹᱲᱤᱡ ᱜᱷᱚᱴᱚᱱᱟ ᱠᱚ ᱜᱷᱚᱴᱟᱣ ᱟᱯᱮᱭᱟ᱾" ᱩᱱᱤ ᱠᱩᱲᱤ, ᱡᱟᱦᱟᱸᱭ ᱚᱸᱰᱮ ᱛᱤᱸᱜᱩᱭ ᱛᱟᱦᱮᱸ ᱠᱟᱱᱟ, ᱟᱸᱡᱚᱢ ᱠᱟᱛᱮᱭ ᱪᱚᱢᱠᱟᱣ ᱟᱨᱮ ᱵᱚᱛᱚᱨᱮᱱᱟ᱾ ᱩᱱᱤ ᱵᱟᱹᱲᱤᱭᱟᱹ ᱫᱚ ᱵᱚᱛᱚᱨ ᱛᱮ ᱞᱩᱠᱩᱫ ᱞᱩᱠᱩᱫᱚᱜ ᱠᱟᱱ ᱠᱩᱲᱤ ᱜᱤᱫᱽᱨᱟᱹ ᱥᱮᱫ ᱮ ᱠᱚᱭᱚᱜ ᱠᱮᱫᱟ᱾ ᱤᱱᱟᱹ ᱠᱟᱛᱮ ᱥᱟᱹᱫᱷᱩ ᱵᱟᱵᱟ ᱥᱮᱱ ᱟᱹᱪᱩᱨ ᱠᱟᱛᱮᱭ ᱢᱮᱱ ᱠᱮᱫᱟ, "ᱵᱟᱵᱟ, ᱪᱤᱠᱟᱹᱛᱮ ᱱᱚᱣᱟ ᱜᱷᱚᱴᱚᱱᱟ ᱦᱩᱭᱩᱜ ᱫᱚᱧ ᱨᱚᱠᱟᱣ ᱫᱟᱲᱮ ᱠᱮᱭᱟ? ᱱᱚᱣᱟ ᱠᱷᱚᱱ ᱵᱟᱧᱪᱟᱣ ᱨᱮᱱᱟᱜ ᱪᱮᱫ ᱦᱚᱨ ᱢᱮᱱᱟᱜᱼᱟ?" ᱥᱟᱹᱫᱷᱩ ᱵᱟᱵᱟ ᱵᱟᱹᱲᱤᱭᱟᱹ ᱴᱷᱮᱱ ᱠᱷᱚᱱ ᱱᱚᱣᱟ ᱠᱟᱛᱷᱟ ᱟᱸᱡᱚᱢ ᱜᱮᱭ ᱛᱟᱺᱜᱤ ᱟᱠᱟᱫ ᱛᱟᱦᱮᱸ᱾ ᱥᱟᱹᱫᱷᱩᱭ ᱛᱮᱞᱟ ᱨᱩᱣᱟᱹᱲ ᱠᱮᱫᱟ, ᱟᱢ ᱫᱚ ᱟᱢᱨᱮᱱ ᱱᱩᱭ ᱠᱩᱲᱤ ᱜᱤᱫᱽᱨᱟᱹ ᱢᱤᱫᱴᱟᱝ ᱵᱟᱠᱥᱟ ᱨᱮ ᱥᱟᱢᱵᱟᱣ ᱠᱟᱛᱮ ᱱᱚᱣᱟ ᱜᱟᱝ ᱱᱟᱹᱭ ᱨᱮ ᱚᱱᱟ ᱫᱚ ᱟᱹᱛᱩ ᱜᱚᱫ ᱠᱟᱜ ᱢᱮ᱾ ᱟᱨ ᱚᱱᱟ ᱵᱟᱠᱥᱟ ᱪᱚᱴ ᱨᱮ ᱢᱤᱫᱴᱟᱝ ᱡᱩᱞᱩᱜ ᱫᱤᱣᱦᱟᱹ ᱫᱚᱲᱚᱢ ᱠᱟᱜ ᱫᱚ ᱟᱞᱚᱢ ᱦᱤᱲᱤᱧᱟ᱾" ᱚᱱᱟ ᱛᱟᱭᱚᱢ ᱩᱱᱤ ᱥᱟᱫᱷᱩ ᱫᱚ ᱵᱤᱫᱟᱹᱭ ᱦᱟᱛᱟᱣ ᱠᱟᱛᱮ ᱟᱡᱟᱜ ᱟᱥᱨᱚᱢ ᱛᱮᱭ ᱨᱩᱣᱟᱹᱲ ᱮᱱᱟ᱾ ᱟᱡ ᱫᱚ ᱟᱭᱟᱜ ᱠᱷᱚᱞᱚᱢᱚᱱ ᱨᱮᱱᱟᱜ ᱠᱟᱛᱷᱟ ᱢᱟ ᱵᱷᱟᱜᱮ ᱜᱮᱭ ᱵᱟᱰᱟᱭᱟ, ᱟᱨ ᱚᱱᱟ ᱛᱮᱜᱮ ᱵᱟᱹᱲᱭᱟᱹ ᱫᱚ ᱫᱚᱢᱮᱭ ᱵᱚᱛᱚᱨ ᱦᱚᱪᱚ ᱟᱠᱟᱫᱮᱭᱟ᱾ ᱟᱨ ᱵᱟᱹᱲᱭᱟᱹ ᱫᱚ ᱟᱡ ᱨᱮᱱ ᱮᱠᱮᱵᱟᱨᱮ ᱠᱟᱬᱟ ᱵᱷᱚᱠᱛᱚ ᱠᱟᱱᱟᱭ᱾ ᱟᱡᱟᱜ ᱦᱚᱲ ᱮᱲᱮ ᱠᱟᱹᱢᱤ ᱠᱚᱨᱮᱱᱟᱜ ᱠᱟᱛᱷᱟ ᱫᱚ ᱵᱟᱭ ᱵᱟᱰᱟᱭᱟ᱾ ᱟᱭᱟᱜ ᱠᱟᱛᱷᱟ ᱞᱮᱠᱟ ᱵᱟᱹᱲᱭᱟᱹᱭ ᱠᱟᱹᱢᱤ ᱜᱮᱭᱟ, ᱚᱱᱟ ᱯᱟᱹᱛᱭᱟᱹᱣ ᱫᱚ ᱛᱟᱦᱮᱸ ᱠᱟᱱ ᱛᱟᱭ ᱜᱮᱭᱟ᱾ ᱥᱟᱹᱫᱷᱩ ᱵᱟᱵᱟ ᱥᱮᱱ ᱛᱟᱭᱚᱢ ᱠᱤᱥᱟᱹᱬ ᱵᱟᱹᱲᱭᱟᱹ ᱫᱚ ᱟᱹᱰᱤ ᱵᱷᱟᱵᱽᱱᱟ ᱨᱮᱭ ᱯᱟᱲᱟᱣ ᱮᱱᱟ᱾ ᱧᱤᱫᱟᱹ ᱵᱤᱪᱷᱱᱟᱹ ᱨᱮ ᱜᱤᱛᱤᱡ ᱠᱟᱛᱮ ᱮᱠᱷᱮᱱ ᱥᱟᱹᱫᱷᱩ ᱵᱟᱵᱟᱣᱟᱜ ᱠᱟᱛᱷᱟ ᱜᱮᱭ ᱟᱹᱪᱩᱨ ᱵᱤᱦᱩᱨ ᱨᱟᱣᱟᱭ ᱠᱟᱱᱟ᱾ ᱢᱩᱪᱟᱹᱫ ᱨᱮ ᱟᱫᱚ ᱡᱤᱣᱤ ᱨᱮ ᱵᱟᱝ ᱥᱟᱦᱟᱣ ᱟᱫᱮᱭᱟ᱾ ᱥᱟᱹᱫᱷᱩ ᱵᱟᱵᱟᱣᱟᱜ ᱯᱟᱨᱢᱮᱥ ᱞᱮᱠᱟ ᱛᱮᱜᱮᱭ ᱠᱟᱹᱢᱤᱭᱟ ᱢᱮᱱᱛᱮᱭ ᱜᱚᱴᱟ ᱩᱛᱟᱹᱨ ᱠᱮᱫᱟ᱾ ᱫᱚᱥᱟᱨ ᱦᱤᱞᱚᱜ ᱥᱮᱛᱟᱜ ᱩᱛᱟᱹᱨ ᱨᱮ ᱩᱱᱤ ᱠᱤᱥᱟᱹᱬ ᱵᱟᱹᱲᱭᱟᱹ ᱫᱚ ᱟᱡ ᱨᱤᱱ ᱦᱚᱯᱚᱱ ᱮᱨᱟ ᱫᱚ ᱢᱤᱫᱴᱟᱝ ᱵᱟᱠᱥᱟ ᱨᱮ ᱥᱟᱢᱵᱟᱣ ᱠᱟᱛᱮ ᱵᱚᱱᱫ ᱠᱟᱫᱮᱭᱟᱭ ᱟᱨ ᱚᱱᱟ ᱵᱟᱥᱠᱟ ᱪᱚᱴ ᱨᱮ ᱢᱤᱫᱴᱟᱝ ᱡᱩᱞᱩᱜ ᱫᱤᱣᱦᱟᱹ ᱫᱚᱲᱚᱢ ᱠᱟᱛᱮ ᱜᱟᱝ ᱱᱟᱹᱭ ᱨᱮ ᱟᱹᱛᱩ ᱜᱚᱫ ᱠᱟᱫᱟᱭ᱾ ᱱᱚᱛᱮ ᱫᱚ ᱥᱟᱹᱫᱷᱩ ᱵᱟᱵᱟ ᱟᱡ ᱨᱤᱱ ᱪᱮᱞᱟ ᱠᱚᱭ ᱞᱟᱹᱭ ᱫᱚᱦᱚ ᱟᱠᱟᱫ ᱠᱚᱣᱟ ᱡᱮ ᱱᱟᱹᱭᱛᱮ ᱢᱤᱫᱴᱟᱝ ᱵᱟᱥᱠᱟ ᱟᱹᱛᱩ ᱦᱤᱡᱩᱜᱼᱟ᱾ ᱧᱮᱞᱟᱯᱮ, ᱚᱱᱟ ᱵᱟᱥᱠᱟ ᱪᱮᱛᱟᱱ ᱨᱮ ᱢᱤᱫᱴᱟᱝ ᱡᱩᱞᱩᱜ ᱫᱤᱣᱦᱟᱹ ᱛᱟᱦᱮᱱᱟ᱾ ᱧᱮᱞ ᱧᱟᱢ ᱞᱮᱠᱷᱟᱱ ᱜᱮ ᱜᱷᱩᱴᱩ ᱛᱮ ᱚᱣᱟᱨ ᱨᱟᱠᱟᱵ ᱯᱮ᱾ ᱩᱱᱤ ᱵᱟᱹᱲᱭᱟᱹ ᱚᱱᱟ ᱵᱟᱥᱠᱟ ᱫᱟᱜ ᱨᱮ ᱟᱹᱛᱩ ᱦᱚᱴᱚ ᱠᱟᱛᱮ ᱡᱚᱠᱷᱚᱱᱮ ᱨᱩᱣᱟᱹᱲ ᱠᱟᱱᱟ, ᱩᱱ ᱚᱠᱛᱚ ᱜᱮ ᱢᱤᱫᱴᱟᱝ ᱨᱟᱡᱽ ᱦᱚᱯᱚᱱ ᱱᱟᱹᱭ ᱫᱷᱟᱨᱮ ᱛᱮᱭ ᱥᱮᱴᱮᱨ ᱮᱱᱟ᱾ ᱡᱚᱠᱷᱚᱱ ᱜᱮ ᱚᱱᱟ ᱡᱩᱞᱩᱜ ᱫᱤᱣᱦᱟᱹ ᱥᱟᱞᱟᱜ ᱚᱱᱟ ᱵᱟᱥᱠᱟᱭ ᱧᱮᱞ ᱧᱟᱢ ᱠᱮᱫᱟ, ᱢᱚᱱᱮ ᱢᱚᱱᱮ ᱛᱮᱭ ᱢᱮᱱ ᱠᱮᱫᱟ, "ᱪᱮᱫ ᱵᱮᱯᱟᱨ ᱵᱷᱟᱞᱟ ᱱᱚᱣᱟ ᱫᱚ?" ᱟᱡ ᱨᱤᱱ ᱪᱟᱠᱚᱨ ᱵᱟᱠᱚᱨ ᱠᱚ ᱱᱟᱹᱭ ᱨᱮ ᱫᱚᱱ ᱠᱷᱟᱫᱽᱞᱮ ᱠᱟᱛᱮ ᱚᱱᱟ ᱵᱟᱥᱠᱟ ᱚᱣᱟᱨ ᱨᱟᱠᱟᱵ ᱮ ᱦᱩᱠᱩᱢᱟᱫ ᱠᱚᱣᱟ᱾ ᱢᱤᱫ ᱜᱷᱟᱹᱲᱤᱡ ᱛᱮᱜᱮ ᱵᱟᱥᱠᱟ ᱫᱚ ᱫᱟᱜ ᱠᱷᱚᱱ ᱜᱷᱩᱴᱩ ᱛᱮᱠᱚ ᱨᱟᱠᱟᱵ ᱠᱮᱫᱟ᱾ ᱨᱟᱡᱽ ᱦᱚᱯᱚᱱ ᱡᱩᱞᱩᱜ ᱫᱤᱣᱦᱟᱹ ᱫᱚ ᱵᱟᱥᱠᱟ ᱪᱮᱛᱟᱱ ᱠᱷᱚᱱ ᱚᱛ ᱛᱮᱭ ᱟᱬᱜᱚ ᱠᱮᱫᱟ᱾ ᱚᱱᱟ ᱛᱟᱭᱚᱢ ᱵᱟᱥᱠᱟ ᱨᱮᱱᱟᱜ ᱰᱷᱟᱠᱱᱟᱭ ᱚᱴᱟᱜ ᱠᱮᱫ ᱠᱷᱟᱱ ᱮᱠᱟᱞᱮ ᱦᱟᱦᱟᱲᱟᱜ ᱩᱛᱟᱹᱨ ᱮᱱᱟ᱾ ᱧᱮᱞᱮ ᱠᱟᱱ ᱢᱤᱫᱴᱟᱝ ᱟᱹᱰᱤ ᱢᱚᱡᱽ ᱱᱟᱯᱟᱭ ᱪᱮᱦᱨᱟᱣᱟᱱ ᱡᱩᱣᱟᱹᱱ ᱠᱩᱲᱤ ᱜᱤᱫᱽᱨᱟᱹ᱾ ᱧᱮᱞ ᱛᱟᱨᱟ ᱜᱮ ᱩᱱᱤᱭᱟᱜ ᱫᱩᱞᱟᱹᱲ ᱫᱟᱨᱦᱟ ᱨᱮᱭ ᱡᱚᱵᱮ ᱜᱚᱫ ᱮᱱᱟ᱾ ᱢᱚᱱᱮ ᱢᱚᱱᱮ ᱛᱮᱭ ᱜᱚᱴᱟ ᱠᱮᱫᱟ, ᱱᱩᱭ ᱫᱚ ᱮᱠᱟᱞ ᱟᱯᱱᱟᱨᱮᱭᱟᱭ᱾ ᱥᱩᱨ ᱨᱮᱜᱮ ᱢᱤᱫᱴᱟᱝ ᱢᱩᱱᱫᱤᱞ ᱨᱮᱭ ᱵᱟᱯᱞᱟ ᱠᱮᱫᱮᱭᱟ᱾ ᱚᱱᱟ ᱛᱟᱭᱚᱢ ᱩᱱᱤ ᱠᱩᱲᱤ ᱴᱷᱮᱱ ᱠᱷᱚᱱ ᱵᱟᱰᱟᱭ ᱧᱟᱢ ᱠᱮᱫᱟᱭ ᱪᱤᱠᱟᱹᱛᱮ ᱱᱚᱣᱟ ᱵᱟᱥᱠᱟ ᱨᱮᱫᱚᱭ ᱠᱩᱞᱩᱵ ᱦᱚᱪᱚ ᱞᱮᱱᱟ᱾ ᱱᱚᱣᱟ ᱠᱟᱛᱷᱟ ᱠᱚ ᱟᱸᱡᱚᱢ ᱠᱟᱛᱮ ᱩᱱᱤ ᱨᱟᱡᱽ ᱦᱚᱯᱚᱱ ᱫᱚ ᱟᱹᱰᱤᱭ ᱟᱪᱠᱟᱭᱮᱱᱟ᱾ ᱛᱚᱵᱮ ᱥᱟᱹᱫᱷᱩᱣᱟᱜ ᱢᱚᱛᱞᱚᱵ ᱫᱚᱭ ᱵᱩᱡᱷᱟᱹᱣ ᱛᱤᱭᱳᱜ ᱞᱮᱫ ᱜᱮᱭᱟ᱾ ᱩᱱᱤ ᱫᱚ ᱟᱡᱨᱮᱱ ᱪᱟᱠᱚᱨ ᱵᱟᱠᱚᱨ ᱠᱚᱭ ᱦᱩᱠᱩᱢᱟᱫ ᱠᱚᱣᱟ, ᱚᱱᱟ ᱥᱩᱨ ᱵᱤᱨ ᱠᱷᱚᱱ ᱢᱤᱫᱴᱟᱝ ᱢᱟᱨᱟᱝ ᱜᱚᱨᱤᱞᱟ ᱵᱤᱧ ᱟᱹᱜᱩᱭᱮ᱾ ᱪᱟᱠᱚᱨ ᱵᱟᱠᱚᱨ ᱠᱚ ᱠᱚᱭᱮᱠ ᱜᱷᱚᱱᱴᱟ ᱛᱮᱜᱮ ᱵᱚᱛᱚᱨ ᱜᱮ ᱧᱮᱞᱚᱜ ᱢᱤᱫᱴᱟᱝ ᱜᱚᱨᱤᱞᱟ ᱵᱤᱧ ᱠᱚ ᱟᱹᱜᱩ ᱠᱮᱫᱮᱭᱟ᱾ ᱡᱚᱛᱚ ᱦᱚᱲᱛᱮ ᱩᱱᱤ ᱜᱚᱨᱤᱞᱟ ᱫᱚ ᱡᱚᱵᱚᱨᱡᱚᱥᱛᱤ ᱚᱱᱟ ᱵᱟᱥᱠᱟ ᱨᱮᱠᱚ ᱴᱷᱮᱞᱟᱣ ᱥᱟᱢᱵᱟᱣ ᱠᱮᱫᱮᱭᱟ ᱟᱨ ᱚᱱᱟ ᱫᱚᱠᱚ ᱵᱚᱱᱫᱷ ᱠᱟᱫᱮᱭᱟ᱾ ᱨᱟᱡᱽ ᱦᱚᱯᱚᱱ ᱫᱚ ᱚᱱᱟ ᱡᱩᱞᱩᱜ ᱫᱤᱣᱦᱟᱹ ᱫᱚ ᱟᱨᱦᱚᱸ ᱚᱱᱟ ᱵᱟᱥᱠᱟ ᱪᱮᱛᱟᱱ ᱨᱮᱭ ᱫᱚᱲᱚᱢ ᱨᱩᱣᱟᱹᱲ ᱠᱮᱫᱟ᱾ ᱦᱟᱱᱛᱮ ᱫᱚ ᱥᱟᱹᱫᱷᱩ ᱨᱮᱱ ᱪᱮᱞᱟ ᱠᱚᱫᱚ ᱟᱹᱰᱤ ᱜᱷᱟᱹᱲᱤᱡ ᱠᱷᱚᱱ ᱚᱱᱟ ᱵᱟᱥᱠᱟ ᱞᱟᱹᱜᱤᱫ ᱠᱚ ᱛᱟᱲᱟᱜ ᱟᱠᱟᱱ ᱛᱟᱦᱮᱸᱫ᱾ ᱧᱮᱞ ᱧᱟᱢ ᱛᱚᱨᱟ ᱜᱮ ᱩᱱᱠᱩ ᱪᱮᱞᱟ ᱠᱚᱫᱚ ᱱᱟᱹᱭ ᱫᱟᱜ ᱨᱮ ᱫᱚᱱ ᱠᱷᱟᱸᱡᱚ ᱠᱟᱛᱮ ᱚᱱᱟ ᱵᱟᱥᱠᱟ ᱫᱚᱠᱚ ᱚᱣᱟᱨ ᱨᱟᱠᱟᱵ ᱠᱮᱫᱟ ᱟᱨ ᱟᱠᱚᱨᱮᱱ ᱜᱩᱨᱩ ᱟᱥᱨᱚᱢ ᱛᱮᱠᱚ ᱜᱚᱜ ᱤᱫᱤ ᱠᱮᱫᱟ᱾ ᱥᱟᱹᱫᱷᱩ ᱡᱮᱢᱱᱤ ᱵᱟᱥᱠᱟᱭ ᱧᱮᱞ ᱛᱤᱭᱳᱜ ᱜᱚᱫ ᱠᱮᱫᱟ, ᱨᱟᱹᱥᱠᱟᱹ ᱛᱮᱭ ᱪᱟᱯᱮ ᱩᱛᱟᱹᱨ ᱮᱱᱟ᱾ ᱢᱚᱱᱮᱨᱮ ᱩᱱᱤ ᱡᱩᱣᱟᱹᱱ ᱠᱩᱲᱤᱭᱟᱜ ᱢᱩᱴᱷᱟᱹᱱ ᱪᱷᱟᱯᱞᱟᱣ ᱨᱟᱠᱟᱵ ᱟᱫᱮᱭᱟ᱾ ᱧᱮᱞᱮ ᱞᱟᱹᱜᱤᱫ ᱡᱤᱣᱤ ᱫᱚ ᱟᱹᱰᱤ ᱜᱮ ᱪᱷᱟᱴᱯᱟᱴᱟᱣ ᱮᱱ ᱛᱟᱭᱟ᱾ ᱟᱨᱮ ᱵᱟᱯᱞᱟᱭᱮᱭᱟ ᱢᱮᱱᱛᱮᱭ ᱜᱚᱴᱟ ᱠᱮᱫᱟ᱾ ᱛᱚᱵᱮ ᱟᱹᱭᱩᱵᱚᱜ ᱦᱟᱹᱵᱤᱡ ᱛᱟᱺᱜᱤ ᱜᱮᱭ ᱱᱟᱯᱟᱭ ᱢᱮᱱᱛᱮᱭ ᱵᱩᱡᱷᱟᱹᱣ ᱠᱮᱫᱟ᱾ ᱧᱤᱫᱟᱹ ᱟᱡ ᱨᱮᱱ ᱪᱮᱞᱟ ᱠᱚ ᱡᱟᱹᱯᱤᱫ ᱜᱚᱫ ᱟᱠᱟᱫ ᱚᱠᱛᱚ ᱛᱷᱟᱨ ᱛᱷᱟᱨᱟᱣ ᱛᱤᱛᱮ ᱵᱟᱹᱭ ᱵᱟᱹᱭ ᱛᱮ ᱵᱟᱥᱠᱟ ᱨᱮᱭᱟᱜ ᱰᱷᱟᱠᱱᱟ ᱫᱚᱭ ᱚᱴᱟᱜ ᱠᱮᱫᱟ᱾ ᱧᱮᱞᱮ ᱠᱟᱱ ᱫᱚᱭ ᱚᱠᱟᱨᱮ ᱡᱩᱣᱟᱹᱱ ᱠᱩᱲᱤ? ᱩᱱᱤ ᱵᱚᱫᱚᱞ ᱛᱮ ᱟᱹᱰᱤ ᱢᱟᱨᱟᱝ ᱵᱚᱛᱚᱨ ᱜᱮ ᱢᱤᱫᱴᱟᱝ ᱦᱮᱸᱫᱮ ᱜᱚᱨᱤᱞᱟᱭ ᱫᱚᱱ ᱠᱟᱛᱮ ᱜᱮᱜᱮᱨ ᱜᱮᱭ ᱪᱷᱩᱴᱟᱹᱣ ᱮᱱᱟ᱾ ᱥᱟᱹᱫᱷᱩ ᱫᱚ ᱪᱮᱫ ᱜᱮ ᱵᱟᱭ ᱵᱩᱡᱽ ᱛᱤᱭᱳᱜ ᱫᱟᱲᱮᱭᱟᱫᱟ, ᱚᱱᱟᱛᱮ ᱱᱤᱡᱮ ᱦᱚᱸ ᱵᱟᱭ ᱵᱟᱧᱪᱟᱣ ᱫᱟᱲᱮᱭᱟᱫᱟ᱾ ᱞᱚᱦᱟᱱ ᱪᱟᱵᱟ ᱠᱮᱫᱮᱭᱟ ᱟᱨ ᱫᱤᱥᱟᱹ ᱦᱚᱸ ᱟᱫ ᱮᱱ ᱛᱟᱭᱟ᱾ ᱮᱠᱟᱞᱮ ᱟᱫᱢᱚᱨᱟ ᱩᱛᱟᱹᱨ ᱮᱱᱟ᱾ ᱛᱷᱟᱠᱟᱣ ᱮᱱᱛᱮ ᱩᱱᱤ ᱜᱚᱨᱤᱞᱟ ᱫᱚ ᱟᱥᱨᱚᱢ ᱠᱷᱚᱱ ᱫᱟᱹᱲ ᱩᱰᱩᱠ ᱠᱟᱛᱮ ᱥᱩᱨ ᱨᱮᱭᱟᱜ ᱵᱤᱨ ᱜᱟᱡᱟᱲ ᱨᱮᱭ ᱵᱚᱞᱚᱭᱮᱱᱟ᱾ ᱥᱟᱹᱫᱷᱩ ᱫᱚ ᱜᱚᱡ ᱫᱚ ᱵᱟᱭ ᱜᱚᱡ ᱞᱮᱱᱟ, ᱛᱚᱵᱮ ᱢᱮᱫ ᱢᱩᱴᱷᱟᱹᱱ ᱠᱚᱨᱮ ᱫᱚᱢᱮᱭ ᱜᱷᱟᱹᱞ ᱞᱮᱱᱟ᱾ ᱛᱤ ᱡᱟᱸᱜᱟ ᱠᱚᱨᱮ ᱦᱚᱸ ᱱᱚᱝᱠᱟᱭ ᱜᱮᱨ ᱞᱮᱫᱮᱭᱟ ᱡᱮ ᱞᱟᱦᱟᱛᱮ ᱞᱮᱠᱟ ᱫᱚ ᱟᱫᱚ ᱵᱟᱭ ᱠᱟᱹᱢᱤ ᱫᱟᱲᱮᱭᱟᱜ ᱠᱟᱱ ᱛᱟᱦᱮᱸᱫ᱾ ᱡᱟᱦᱟᱸᱭ ᱦᱚᱲ ᱮᱴᱟᱜ ᱦᱚᱲ ᱮᱲᱮ ᱠᱟᱛᱮ ᱱᱚᱝᱠᱟᱱ ᱵᱟᱹᱲᱤᱡ ᱦᱚᱨ ᱛᱮᱠᱚ ᱛᱟᱲᱟᱢᱟ, ᱩᱱᱠᱩᱣᱟᱜ ᱫᱚᱥᱟ ᱫᱚ ᱱᱩᱭ ᱥᱟᱹᱫᱷᱩ ᱞᱮᱠᱟᱜᱮ ᱛᱤᱸᱜᱩᱱ ᱛᱟᱠᱚᱣᱟ᱾ ᱡᱚᱦᱟᱨ, ᱱᱚᱣᱟ ᱦᱩᱰᱤᱧ ᱛᱚᱨᱡᱚᱢᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱡᱩᱫᱤ ᱯᱮ ᱠᱩᱥᱤᱭᱟᱜ ᱠᱟᱱ ᱠᱷᱟᱱ ᱱᱚᱣᱟ ᱤᱧᱟᱹᱜ ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾